ᱵᱟᱹᱦᱩ, ᱮ ᱵᱟᱹᱦᱩ, ᱵᱟᱹᱦᱩ ᱱᱟ, ᱮᱱᱟ ᱤᱧᱟᱹᱜ ᱨᱚᱲ ᱫᱚᱢ ᱟᱸᱡᱚᱢᱮᱜᱼᱟ ᱥᱮ ᱵᱟᱝᱟ? ᱪᱮᱫ ᱮ ᱦᱚᱭᱮᱜᱼᱟ? ᱢᱟ ᱦᱚᱸ, ᱩᱱᱟᱹᱜ ᱵᱮᱲᱟ ᱦᱩᱭᱮᱱᱟ, ᱱᱤᱛᱚᱜ ᱫᱷᱟᱹᱵᱤᱡ ᱮᱢ ᱜᱤᱛᱤᱡ ᱞᱮᱱ ᱛᱟᱦᱮᱸᱫ᱾ ᱚᱲᱟᱜ ᱨᱮᱱᱟᱜ ᱠᱟᱹᱢᱤ ᱠᱚᱫᱚ ᱚᱠᱚᱭ ᱧᱮᱞᱟ? ᱪᱮᱫ ᱦᱚᱸᱛᱚ ᱵᱟᱢ ᱠᱟᱹᱢᱤ ᱟᱠᱟᱜᱼᱟ᱾ ᱮᱭᱳ, ᱦᱚᱲᱢᱚ ᱵᱮᱥ ᱵᱟᱹᱧ ᱵᱩᱡᱷᱟᱹᱣᱮᱫᱼᱟ, ᱚᱱᱟ ᱠᱷᱟᱹᱛᱤᱨ ᱵᱟᱹᱧ ᱠᱟᱹᱢᱤ ᱟᱠᱟᱫᱼᱟ᱾ ᱟᱨᱦᱚᱸ ᱪᱮᱫ ᱤᱧᱟᱹᱜ ᱪᱮᱛᱟᱱ ᱨᱮ ᱡᱚᱵᱟᱵ ᱮᱢ ᱮᱢᱮᱜᱼᱟ ᱵᱟ? ᱤᱧᱟᱹᱜ ᱪᱮᱛᱟᱱ ᱨᱮ ᱡᱚᱵᱟᱵ ᱮᱢ ᱜᱚᱫᱮᱜᱼᱟ᱾ ᱪᱮᱫ ᱱᱟ? ᱪᱮᱫ ᱱᱟ? ᱤᱧ ᱪᱮᱛᱟᱱ ᱨᱮ ᱡᱚᱵᱟᱵ ᱮᱢ ᱮᱢᱮᱜᱼᱟ? ᱤᱧ ᱪᱮᱛᱟᱱ ᱨᱮ ᱟᱹᱰᱤ ᱡᱳᱨ ᱡᱚᱵᱟᱵ ᱮᱢ ᱮᱢᱮᱜᱼᱟ ᱵᱟ? ᱮᱭᱳ, ᱠᱟᱹᱢᱤᱭᱟᱹᱧ ᱦᱟᱸᱜ ᱤᱧ ᱫᱚ᱾ ᱠᱟᱹᱢᱤᱭᱟᱹᱧ ᱦᱟᱸᱜ ᱤᱧ ᱫᱚ᱾ ᱠᱟᱹᱢᱤ ᱠᱚᱫᱚ ᱵᱟᱝᱟ, ᱪᱚᱞᱚ, ᱪᱚᱞᱚ ᱠᱟᱹᱢᱤ ᱢᱮ, ᱫᱟᱞ ᱦᱤᱡᱩᱜ ᱠᱟᱱᱟᱢ ᱥᱮ, ᱪᱚᱞᱚ᱾ ᱨᱟᱢᱟᱱᱟ, ᱪᱚᱞᱚ᱾ ᱞᱚᱜᱚᱱ ᱠᱟᱹᱢᱤ ᱢᱮ ᱱᱚᱰᱮ, ᱠᱟᱹᱢᱤ ᱢᱮ ᱞᱚᱜᱚᱱ᱾ ᱦᱚᱲᱢᱚ ᱵᱮᱥ ᱵᱟᱭ ᱵᱩᱡᱷᱟᱹᱣᱮᱫᱼᱟ᱾ ᱞᱚᱜᱚᱱ ᱠᱟᱹᱢᱤ ᱢᱮ᱾ ᱪᱮᱫ ᱟᱢ ᱵᱟᱵᱟ ᱚᱲᱟᱜ ᱦᱮᱡ ᱠᱟᱛᱮ ᱱᱚᱰᱮ ᱠᱚ ᱜᱟᱥᱟᱣ ᱵᱟᱲᱟ ᱦᱚᱴᱚ ᱟᱢᱟ ᱥᱮ ᱪᱮᱫ? ᱵᱟᱢ ᱠᱟᱹᱢᱤᱭᱮᱫ ᱫᱚ? ᱦᱳᱭ, ᱦᱚᱯᱚᱱ ᱛᱤᱧ ᱢᱟ ᱵᱷᱩᱞᱟᱹ ᱠᱟᱛᱮᱢ ᱫᱚᱦᱚ ᱟᱠᱟᱫᱮᱭᱟ᱾ ᱵᱷᱩᱞᱟᱹ ᱠᱟᱛᱮ ᱱᱚᱰᱮᱢ ᱦᱮᱡ ᱟᱠᱟᱱᱟ᱾ ᱟᱢ ᱛᱮᱜᱮᱢ ᱫᱟᱹᱲ ᱦᱮᱡ ᱟᱠᱟᱱᱟ, ᱩᱱ ᱡᱚᱠᱷᱚᱱ ᱫᱚ ᱵᱟᱢ ᱵᱷᱟᱹᱵᱤ ᱞᱟᱜᱼᱟ᱾ ᱵᱮᱥ ᱴᱷᱤᱠ ᱠᱟᱹᱢᱤ ᱢᱮ᱾ ᱦᱮᱸ ᱜᱚ, ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱢ ᱵᱩᱡᱷᱟᱹᱣᱮᱫᱼᱟ? ᱟᱢᱟᱜ ᱦᱚᱲᱢᱚ ᱠᱚ ᱵᱮᱥ ᱵᱟᱹᱪᱩᱜ ᱛᱟᱢᱟ, ᱪᱮᱫᱟᱜ ᱱᱚᱝᱠᱟ ᱫᱚᱢ ᱠᱟᱹᱢᱤ ᱠᱟᱱᱟ? ᱱᱚᱣᱟ ᱠᱚᱫᱚ ᱟᱭᱳ ᱜᱮ ᱠᱟᱹᱢᱤ ᱠᱮᱭᱟ᱾ ᱫᱩ, ᱟᱢ ᱫᱚ ᱪᱟᱞᱟᱣ ᱡᱚᱝ ᱢᱮ, ᱚᱸᱰᱮ ᱜᱤᱛᱤᱡ ᱡᱤᱨᱟᱹᱣ ᱡᱚᱝ ᱢᱮ, ᱫᱩ᱾ ᱮᱭᱳ, ᱮᱭᱳ᱾ ᱮ ᱵᱟᱹᱵᱩ, ᱚᱱᱟ ᱠᱚᱫᱚ ᱤᱧ ᱜᱮ ᱦᱩᱱᱟᱹᱝ ᱤᱧ ᱠᱟᱹᱢᱤ ᱠᱮᱭᱟ᱾ ᱤᱧᱟᱹᱜ ᱦᱚᱲᱢᱚ ᱜᱮ ᱵᱮᱥ ᱵᱟᱹᱪᱩᱜ ᱟᱹᱱᱤᱡ᱾ ᱚᱱᱟ ᱠᱚᱫᱚ ᱡᱟᱦᱟᱸ ᱟᱠᱟᱱ ᱜᱮ᱾ ᱫᱮᱥᱮ, 200 ᱴᱟᱠᱟ ᱯᱩᱭᱥᱟᱹ ᱤᱢᱟᱹᱧ ᱢᱮ, ᱰᱟᱠᱛᱚᱨ ᱠᱷᱟᱱᱟᱧ ᱪᱟᱞᱟᱜᱼᱟ᱾ ᱮᱭᱟ, ᱤᱧ ᱴᱷᱮᱱ ᱯᱩᱭᱥᱟᱹ ᱢᱟ ᱩᱱᱟᱹᱜ ᱵᱟᱹᱪᱩᱜ ᱟᱹᱱᱤᱡ, ᱡᱟᱦᱟᱸ 100 ᱴᱟᱠᱟ ᱜᱟᱱ ᱜᱮ ᱢᱮᱱᱟᱜ ᱟᱠᱟᱫᱟ᱾ ᱫᱮ ᱛᱟᱦᱞᱮ ᱚᱱᱟ ᱨᱮᱦᱚᱸ᱾ ᱱᱚᱣᱟ 100 ᱴᱟᱠᱟ ᱥᱟᱨᱮᱡ ᱠᱟᱱᱟ, ᱱᱚᱣᱟ ᱜᱮ ᱫᱚᱦᱚᱭ ᱢᱮ᱾ ᱫᱮ᱾ ᱮ ᱜᱚ, ᱮ ᱠᱚᱣᱟ? ᱢᱟᱥᱮ ᱫᱩᱲᱩᱵ ᱢᱮ᱾ ᱫᱩᱲᱩᱵ ᱢᱮ, ᱪᱮᱫ ᱫᱩᱲᱩᱵ? ᱪᱮᱫ ᱠᱟᱛᱷᱟ ᱚᱱᱠᱟ? ᱮ ᱜᱚ, ᱵᱟᱠᱷᱟᱱ ᱫᱚ ᱨᱟᱱ ᱟᱹᱜᱩᱣᱟᱹᱧ ᱢᱮ᱾ ᱟᱨᱮᱢ ᱧᱮᱞᱮᱫ ᱜᱮᱭᱟᱢ ᱥᱮ? ᱟᱭᱳ ᱚᱱᱮ ᱡᱟᱦᱟᱸ ᱛᱤᱱᱟᱹᱜ ᱯᱩᱭᱥᱟᱹ ᱛᱟᱦᱮᱸ ᱠᱟᱱᱟ, 100 ᱴᱟᱠᱟ ᱛᱟᱦᱮᱸ ᱠᱟᱱᱟ, ᱩᱱᱤᱧ ᱮᱢᱟ ᱫᱮᱭᱟᱹᱧ᱾ ᱟᱫᱚ ᱢᱟᱥᱮ ᱱᱤᱛᱚᱜ ᱫᱚ ᱯᱩᱭᱥᱟᱹ ᱚᱠᱟᱨᱮ ᱢᱮᱱᱟᱜᱼᱟ, ᱢᱟᱥᱮ ᱤᱧ ᱮᱢᱟᱢ᱾ ᱟᱢ ᱡᱟᱦᱟᱸ ᱠᱟᱱ ᱜᱮ, ᱟᱢ ᱛᱮᱦᱮᱧ ᱛᱮᱫ ᱫᱷᱳᱨᱡᱚ ᱥᱟᱦᱟᱣ ᱢᱮ, ᱜᱟᱯᱟ ᱠᱷᱟᱱ ᱜᱮ ᱵᱟᱠᱷᱟᱱ ᱨᱟᱱ ᱛᱮᱱᱟᱜ ᱫᱚ ᱟᱹᱜᱩᱣᱟᱢᱟ ᱱᱟᱦᱟᱜ᱾ ᱟᱭᱳ ᱵᱟᱵᱟ ᱚᱲᱟᱜ ᱨᱮ ᱛᱟᱦᱮᱸ ᱞᱮᱱᱠᱷᱟᱱ ᱛᱤᱱᱟᱹᱜ ᱱᱟᱯᱟᱭ ᱦᱩᱛᱠᱟᱹᱢ᱾ ᱟᱭᱳ ᱵᱟᱵᱟ ᱛᱟᱹᱠᱤᱱ ᱛᱟᱦᱮᱸ ᱞᱮᱱᱠᱷᱟᱱ ᱫᱚᱠᱤᱱ ᱱᱤᱛ ᱛᱮᱫᱚ ᱨᱟᱱ ᱟᱹᱜᱩ ᱦᱩᱭᱤᱧᱟ ᱠᱤᱱ ᱦᱩᱛᱠᱟᱹᱢ᱾ ᱟᱹᱰᱤ ᱢᱟᱨᱟᱝ ᱤᱧ ᱵᱷᱩᱞ ᱠᱟᱜ ᱟᱹᱧ, ᱤᱧ ᱛᱮ ᱡᱟᱶᱟᱭᱮᱱᱤᱧ ᱢᱮᱱᱛᱮ᱾ ᱮ ᱜᱚ, ᱫᱟᱠᱟ ᱠᱟᱹᱴᱤᱡ ᱞᱩᱣᱟᱹᱧ ᱢᱮᱥᱮ, ᱟᱹᱰᱤ ᱨᱮᱸᱜᱮᱡ ᱤᱧ ᱠᱟᱱᱟ᱾ ᱦᱳᱭ ᱜᱚ, ᱞᱩᱣᱟᱢ ᱠᱟᱹᱱᱟᱹᱧ, ᱫᱮᱞᱟ ᱦᱤᱡᱩᱜ᱾ ᱪᱤᱠᱟᱹᱭᱮᱱᱟ? ᱪᱮᱫ ᱮᱢ ᱪᱤᱠᱟᱹᱭᱟ? ᱵᱮᱨᱮᱫ, ᱵᱮᱨᱮᱫ, ᱵᱮᱨᱮᱫ᱾ ᱵᱮᱨᱮᱫ ᱢᱮᱥᱮ, ᱵᱮᱨᱮᱫ ᱢᱮ᱾ ᱮ ᱥᱤᱵᱚ, ᱱᱤᱭᱟᱹ ᱫᱚ ᱧᱮᱞ ᱪᱤᱠᱟᱹᱭ? ᱪᱤᱠᱟᱹᱭᱮᱱᱟ ᱛᱟᱨ? ᱵᱷᱤᱸᱫᱟᱹᱲ ᱮᱱᱟ? ᱵᱮᱥ, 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 ᱡᱤᱨᱟᱹᱣ ᱧᱚᱜ ᱢᱮ ᱱᱤᱛᱚᱜ᱾ ᱥᱤᱵᱚ, ᱱᱤᱭᱟᱹ ᱫᱚ ᱧᱮᱞ ᱪᱤᱠᱟᱹᱭᱮᱱᱟ? ᱪᱤᱠᱟᱹᱭᱮᱱᱟ ᱛᱟᱨ? ᱥᱮᱛᱟᱜ ᱠᱷᱚᱱ ᱚᱠᱟ ᱞᱮᱠᱟ ᱵᱚᱦᱚᱜ ᱜᱷᱩᱨ ᱜᱷᱩᱨ ᱜᱮ ᱵᱩᱡᱷᱟᱹᱣ, ᱨᱩᱣᱟᱹ ᱨᱩᱣᱟᱹ ᱜᱮ ᱵᱩᱡᱷᱟᱹᱣᱮᱫ ᱛᱟᱦᱮᱸᱫ᱾ ᱥᱤᱵᱚ, ᱢᱤᱫᱴᱮᱡ ᱠᱟᱛᱷᱟᱧ ᱢᱮᱛᱟᱢᱟ᱾ ᱦᱮᱸ, ᱞᱟᱹᱭ ᱢᱮ ᱦᱤᱞᱤ᱾ ᱧᱮᱛᱮᱧ ᱮᱨᱟ ᱫᱚ ᱵᱟᱡᱟᱨ ᱨᱮ ᱦᱚᱥᱯᱤᱴᱟᱞ ᱞᱟᱝ ᱫᱮᱠᱷᱟᱣ ᱧᱚᱜ ᱮᱢᱟ, ᱤᱫᱤᱭᱮ ᱢᱮ᱾ ᱦᱳᱭ ᱦᱤᱞᱤ, ᱯᱩᱭᱥᱟᱹ ᱠᱚ ᱦᱩᱭ ᱞᱮᱱᱠᱷᱟᱱ ᱤᱫᱤᱭᱮᱧ ᱦᱟᱸᱜ᱾ ᱦᱮᱸ ᱥᱤᱵᱚ, ᱟᱢ ᱟᱭᱳ ᱫᱚ? ᱩᱱᱤ ᱚᱠᱟᱛᱮ ᱪᱟᱞᱟᱣ ᱟᱠᱟᱱᱟᱭ ᱛᱮ? ᱚᱠᱟᱛᱮᱢ ᱪᱟᱞᱟᱣ ᱞᱮᱱᱟ? ᱮ ᱵᱟᱹᱦᱩ, ᱰᱟᱠᱛᱚᱨ ᱠᱷᱟᱱᱟᱧ ᱪᱟᱞᱟᱣ ᱞᱮᱱᱟ, ᱨᱟᱱ ᱠᱟᱹᱴᱤᱡ ᱤᱧ ᱟᱹᱜᱩᱣᱟᱱᱟ᱾ ᱦᱚᱲᱢᱚ ᱵᱮᱥ ᱵᱟᱹᱪᱩᱜ ᱛᱤᱧᱟ ᱥᱮ, ᱨᱩᱣᱟᱹ ᱨᱩᱣᱟᱹᱧ ᱵᱩᱡᱷᱟᱹᱣᱮᱫᱼᱟ᱾ ᱟᱫᱚ ᱦᱚᱯᱚᱱ ᱮᱨᱟ, ᱰᱟᱠᱛᱚᱨ ᱫᱚ ᱪᱮᱫ ᱮ ᱧᱟᱢ ᱠᱮᱫ ᱛᱟᱢᱟ? ᱪᱮᱫ ᱦᱚᱸ ᱚᱱᱠᱟ ᱫᱚ ᱵᱟᱝᱟ, ᱱᱚᱝᱠᱟ ᱜᱤᱧ ᱪᱟᱞᱟᱣ ᱞᱮᱱᱟ᱾ ᱮᱱᱟ ᱱᱩᱭ ᱢᱚᱭᱩᱨ ᱟᱭᱳ ᱫᱚ ᱱᱤᱛᱚᱜ ᱫᱷᱟᱹᱵᱤᱡ ᱥᱟᱭᱱᱟᱝ ᱟᱠᱟᱱᱟ᱾ ᱚᱲᱟᱜ ᱨᱮ ᱯᱮᱲᱟ ᱠᱚ ᱦᱮᱡ ᱟᱠᱟᱱᱟ, ᱚᱱᱟ ᱠᱚᱫᱚ ᱪᱮᱫ ᱦᱚᱸ ᱢᱟᱞᱩᱢ ᱫᱚ ᱵᱟᱹᱪᱩᱜ ᱛᱟᱭᱟ᱾ ᱟᱯᱮ ᱵᱟᱨᱮ ᱚᱲᱟᱜ ᱦᱚᱲ ᱠᱚ ᱦᱮᱡ ᱠᱟᱛᱮ ᱠᱚ ᱱᱚᱰᱮ ᱫᱚ ᱦᱟᱸᱜ ᱠᱚ ᱠᱟᱹᱢᱤ ᱦᱚᱴᱚ ᱠᱟᱜᱼᱟ ᱥᱮ ᱪᱮᱫ? ᱚᱱᱮ, ᱫᱮᱞᱟ ᱱᱚᱰᱮ ᱦᱮᱡ ᱞᱮᱱ ᱢᱮ, ᱱᱚᱰᱮ ᱞᱟᱝ ᱫᱩᱲᱩᱵ ᱞᱮᱱ᱾ ᱮ ᱦᱚᱯᱚᱱ ᱟᱭᱳ, ᱵᱟᱰᱟᱭᱟ ᱥᱮᱢ, ᱩᱱᱤ ᱫᱚ ᱠᱚᱢ ᱵᱚᱭᱚᱥ ᱨᱮ ᱵᱟᱹᱦᱩ ᱯᱮ ᱟᱹᱜᱩ ᱟᱠᱟᱫᱮᱭᱟ᱾ ᱱᱚᱛᱮ ᱦᱟᱢᱟᱞ ᱦᱚᱲᱢᱚ ᱢᱮᱱᱟᱭᱟ, ᱟᱨᱦᱚᱸ ᱱᱚᱛᱮ ᱩᱱᱟᱹᱜ ᱢᱟᱨᱟᱝ ᱚᱲᱟᱜ ᱨᱮᱭᱟᱜ ᱠᱟᱹᱢᱤ᱾ ᱦᱚᱯᱚᱱ ᱟᱭᱳ, ᱵᱟᱰᱟᱭᱟ ᱥᱮᱢ, ᱛᱮᱦᱮᱧ ᱡᱩᱫᱤ ᱤᱧ ᱵᱟᱹᱧ ᱦᱮᱡ ᱠᱚᱜᱼᱟ ᱦᱩᱱᱟᱹᱝ, ᱵᱟᱹᱦᱩ ᱛᱟᱯᱮ ᱫᱚ ᱵᱟᱯᱮ ᱧᱟᱢ ᱠᱮᱭᱟ ᱦᱩᱱᱟᱹᱝ, ᱩᱱᱠᱩ ᱩᱱᱟᱹᱜ ᱯᱚᱦᱚᱛᱮ ᱵᱷᱤᱸᱫᱟᱹᱲ ᱞᱮᱱᱟ᱾ ᱦᱚᱯᱚᱱ ᱟᱭᱳ, ᱡᱩᱫᱤ ᱦᱩᱱᱟᱹᱝ ᱱᱩᱭ ᱟᱢᱤᱡ ᱦᱚᱯᱚᱱ ᱮᱨᱟᱭ ᱦᱩᱭ ᱠᱚᱜᱼᱟ, ᱱᱚᱝᱠᱟᱢ ᱠᱟᱹᱢᱤ ᱠᱮᱭᱟ? ᱤᱧᱤᱡ ᱦᱚᱯᱚᱱ ᱮᱨᱟ? ᱱᱩᱭ ᱫᱚ ᱵᱟᱭ ᱦᱩᱭ ᱫᱟᱲᱮᱭᱟᱜᱼᱟ᱾ ᱦᱚᱯᱚᱱ ᱟᱭᱳ, ᱵᱷᱩᱞ ᱟᱠᱟᱫ ᱟᱢ᱾ 14-15 ᱵᱚᱪᱷᱚᱨ ᱨᱤᱱᱤᱡ ᱠᱩᱲᱤ ᱜᱤᱫᱽᱨᱟᱹᱢ ᱵᱟᱹᱦᱩ ᱟᱠᱟᱫᱮᱭᱟ ᱟᱨ ᱱᱩᱱᱟᱹᱜ ᱠᱟᱹᱢᱤ ᱯᱮ ᱠᱟᱹᱢᱤ ᱦᱚᱪᱚᱭᱮ ᱠᱟᱱᱟ᱾ ᱩᱱᱤ ᱡᱩᱫᱤ ᱡᱟᱦᱟᱱᱟᱜ ᱮ ᱪᱤᱠᱟᱹ ᱠᱚᱜᱼᱟ ᱦᱩᱱᱟᱹᱝ? ᱤᱧ ᱦᱚᱸᱛᱚ ᱤᱱᱟᱹᱜ ᱵᱚᱭᱚᱥ ᱨᱮᱜᱮ ᱱᱚᱰᱮᱧ ᱦᱮᱡ ᱞᱮᱱ ᱛᱟᱦᱮᱸᱫ᱾ ᱱᱚᱜᱼᱚᱭ ᱤᱧ ᱥᱚᱝᱥᱟᱨ ᱠᱮᱜᱼᱟ, ᱪᱮᱫ ᱤᱧᱟᱹᱜ ᱫᱚ ᱪᱤᱠᱟᱹᱭᱮᱱᱟ ᱢᱟᱥᱮ? ᱦᱚᱯᱚᱱ ᱟᱭᱳ, ᱩᱱᱟᱹᱜ ᱠᱟᱛᱷᱟᱧ ᱢᱮᱛᱟᱢ ᱠᱟᱱ ᱨᱮᱦᱚᱸ ᱵᱟᱢ ᱵᱩᱡᱷᱟᱹᱜ ᱠᱟᱱ ᱜᱮᱭᱟ᱾ ᱪᱮᱫ ᱞᱮᱠᱟᱧ ᱵᱩᱡᱷᱟᱹᱣ ᱟᱢᱟ? ᱵᱩᱡᱷᱟᱹᱜ ᱢᱮ᱾ ᱦᱚᱯᱚᱱ ᱟᱭᱳ, ᱱᱤᱛᱚᱝ ᱫᱚ ᱦᱚᱯᱚᱱ ᱵᱟᱹᱦᱩ ᱵᱟᱝ ᱵᱷᱟᱹᱵᱤ ᱠᱟᱛᱮ ᱦᱚᱯᱚᱱ ᱮᱨᱟ ᱢᱮᱱᱛᱮ ᱩᱭᱦᱟᱹᱨᱮ ᱢᱮ᱾ ᱮᱱᱠᱷᱟᱱ ᱟᱹᱵᱤᱱ ᱵᱷᱤᱛᱤᱨ ᱨᱮ ᱪᱮᱫ ᱟᱹᱲᱤᱥ ᱟᱹᱯᱟᱹᱲᱤᱥ ᱵᱟᱝ ᱛᱟᱦᱮᱱᱟ᱾ ᱦᱚᱯᱚᱱ ᱟᱭᱳ, ᱱᱤᱭᱟᱹ ᱚᱠᱛᱚ ᱨᱮ ᱟᱡ ᱥᱟᱞᱟᱜ ᱥᱩᱠ ᱫᱩᱠ ᱨᱮ ᱛᱤᱸᱜᱩᱱ ᱢᱮ᱾ ᱤᱧᱟᱹᱜ ᱵᱷᱩᱞ ᱤᱧ ᱛᱮᱧ ᱵᱩᱡᱷᱟᱹᱣ ᱧᱟᱢ ᱠᱮᱜᱼᱟ᱾ ᱟᱨ ᱛᱤᱥ ᱨᱮᱦᱚᱸ ᱱᱚᱝᱠᱟ ᱫᱚ ᱵᱟᱹᱧ ᱦᱟᱨᱠᱮᱛ ᱥᱟᱥᱮᱛᱮᱭᱟ᱾ ᱟᱨ ᱱᱮᱛᱟᱨ ᱠᱷᱚᱱ ᱫᱚ ᱵᱟᱹᱧ ᱵᱷᱟᱹᱵᱤ ᱠᱤᱱᱟ ᱤᱧ ᱨᱮᱱ ᱦᱚᱯᱚᱱ ᱠᱤᱢᱤᱱ ᱢᱮᱱᱛᱮ᱾ ᱛᱮᱦᱮᱧ ᱠᱷᱚᱱᱤᱧ ᱵᱷᱟᱹᱵᱤ ᱠᱤᱱᱟ ᱤᱧ ᱨᱮᱱ ᱦᱚᱯᱚᱱ ᱦᱚᱯᱚᱱ ᱮᱨᱟ᱾